ᱛᱮᱦᱮᱧ ᱫᱚ ᱵᱟᱨᱭᱟ ᱯᱟᱹᱨᱥᱤ ᱵᱚᱱ ᱪᱮᱫᱚᱜᱼᱟ, ᱚᱱᱟ ᱫᱚ ᱦᱩᱭᱩᱜ ᱠᱟᱱᱟ ᱥᱟᱱᱛᱟᱲᱤ ᱟᱨ ᱤᱝᱞᱤᱥ᱾ ᱡᱟᱦᱟᱸᱭ ᱠᱚ ᱴᱷᱤᱠ ᱥᱟᱺᱦᱤᱡ ᱥᱟᱱᱛᱟᱲᱤ ᱵᱟᱵᱚᱱ ᱵᱟᱲᱟᱭᱟ, ᱩᱱᱠᱩ ᱠᱚᱫᱚ ᱤᱝᱞᱤᱥ ᱠᱷᱚᱱ ᱥᱟᱱᱛᱟᱲᱤ ᱵᱚᱱ ᱪᱮᱫᱚᱜ ᱢᱟ, ᱟᱨ ᱡᱟᱦᱟᱸᱭ ᱠᱚ ᱤᱝᱞᱤᱥ ᱵᱟᱵᱚᱱ ᱵᱟᱰᱟᱭᱟ, ᱩᱱᱠᱩ ᱫᱚ ᱥᱟᱱᱛᱟᱲᱤ ᱠᱷᱚᱱ ᱚᱱᱟ ᱤᱝᱞᱤᱥ ᱛᱮ ᱟᱵᱚ ᱪᱮᱫ ᱵᱚᱱ ᱢᱮᱱᱟ, ᱚᱱᱟ ᱵᱚᱱ ᱪᱮᱫᱚᱜ ᱢᱟ᱾ ᱫᱮᱞᱟ ᱮᱱᱠᱷᱟᱱ ᱯᱩᱭᱞᱩ ᱵᱚᱱ ᱧᱮᱞᱟ ᱥᱟᱱᱛᱟᱲ ᱛᱮ ᱡᱟᱦᱟᱸ ᱵᱚ ᱨᱚᱲᱮᱜᱼᱟ, ᱠᱟᱹᱴᱤᱡ ᱠᱟᱹᱴᱤᱡ ᱟᱹᱭᱟᱹᱛ, ᱚᱱᱟ ᱟᱵᱚ ᱤᱝᱞᱤᱥ ᱛᱮ ᱪᱮᱫ ᱵᱚᱱ ᱢᱮᱱᱮᱜᱼᱟ᱾ ᱮᱛᱚᱦᱚᱵ ᱨᱮᱵᱚᱱ ᱧᱮᱞᱟ, ᱫᱟᱭᱟ ᱠᱟᱛᱮ ᱟᱞᱚᱢ ᱦᱚᱨᱚᱵᱚᱨᱚᱭᱤᱧᱟ᱾ Please don't disturb me. ᱢᱤᱫ ᱰᱚᱸᱰᱮᱠ ᱛᱟᱺᱜᱤ ᱢᱮ᱾ Wait for a moment. ᱪᱚᱞᱚ, ᱱᱚᱣᱟ ᱥᱟᱶ ᱛᱮᱞᱟᱝ ᱛᱚᱨᱟᱣᱟ᱾ Let's do it together. ᱤᱧ ᱥᱟᱶ ᱦᱤᱡᱩᱜ ᱢᱮ᱾ Come with me. ᱤᱧ ᱱᱤᱛ ᱫᱷᱟᱹᱵᱤᱡ ᱵᱟᱹᱧ ᱵᱟᱰᱟᱭᱟ᱾ I don't know yet. ᱵᱟᱥ, ᱤᱱᱟᱹᱜ ᱜᱮ᱾ That's enough. ᱪᱮᱫᱟᱜ ᱵᱟᱝᱟ? Why not? ᱤᱧ ᱫᱚ ᱵᱟᱹᱧ ᱠᱷᱚᱡᱽ ᱠᱟᱱᱟ᱾ I don't want. ᱩᱱᱤ ᱫᱚ ᱚᱠᱚᱭᱮ ᱛᱟᱦᱮᱸ ᱠᱟᱱᱟ? Who was that? ᱤᱧ ᱛᱟᱺᱜᱤᱧ ᱢᱮ᱾ Wait for me. ᱤᱧ ᱢᱤᱫ ᱛᱟᱠ ᱤᱢᱟᱹᱧ ᱢᱮ᱾ Give me a chance. ᱟᱢ ᱛᱟᱠᱮᱢ ᱧᱟᱢᱟ᱾ You will get a chance. ᱱᱚᱣᱟ ᱡᱚᱛᱚ ᱤᱧ ᱪᱮᱛᱟᱱ ᱨᱮ ᱟᱲᱟᱜ ᱠᱟᱜ ᱢᱮ᱾ Leave it all to me. ᱤᱧ ᱱᱚᱣᱟᱧ ᱥᱟᱢᱵᱲᱟᱣᱟ᱾ I will handle it. ᱟᱢ ᱫᱚ ᱪᱤᱱᱛᱟᱹᱜ ᱨᱮᱭᱟᱜ ᱞᱟᱹᱠᱛᱤ ᱵᱟᱝ ᱠᱟᱱᱟ᱾ You need not worry. ᱪᱮᱫ ᱟᱢᱮᱢ ᱵᱩᱡᱷᱟᱹᱣ ᱠᱮᱜᱼᱟ? Do you understand? ᱤᱧ ᱱᱚᱣᱟ ᱤᱫᱤ ᱠᱟᱛᱮᱧ ᱩᱭᱦᱟᱹᱨᱟ᱾ I will think about it. ᱡᱩᱛᱟᱹ ᱵᱷᱤᱛᱨᱤ ᱟᱞᱚᱢ ᱟᱹᱜᱩᱭᱟ᱾ Don't bring shoes inside. ᱱᱟᱥᱮ ᱛᱟᱺᱜᱤ ᱢᱮ᱾ Wait for some time. ᱤᱧ ᱱᱤᱦᱟᱹᱛᱤᱧ ᱦᱤᱡᱩᱜᱼᱟ᱾ I will come for sure. ᱟᱢᱟᱜ ᱫᱷᱮᱭᱟᱱ ᱫᱚ ᱚᱠᱟᱨᱮ? Where is your attention? ᱩᱞᱴᱟᱹ ᱡᱚᱵᱟᱵ ᱟᱞᱚᱢ ᱮᱢᱟ᱾ Don't talk back. ᱱᱚᱰᱮ ᱠᱷᱚᱱ ᱥᱮᱱᱚᱜ ᱢᱮ᱾ Go from here. ᱟᱢᱟᱜ ᱧᱩᱛᱩᱢ ᱫᱚ ᱪᱮᱫ? What is your name? ᱤᱧ ᱮᱠᱞᱟ ᱵᱟᱹᱜᱤᱭᱟᱹᱧ ᱢᱮ᱾ Leave me alone. ᱢᱟ ᱮᱱᱠᱷᱟᱱ ᱱᱚᱰᱮ 25 ᱜᱚᱴᱟᱝ ᱟᱹᱭᱟᱹᱛ ᱥᱮ 25ᱴᱤ ᱥᱮᱱᱴᱮᱱᱥ ᱤᱧ ᱞᱟᱹᱭᱟᱫ ᱵᱚᱱᱟ᱾ ᱱᱚᱰᱮ ᱠᱷᱚᱱ ᱟᱯᱮ ᱥᱟᱱᱛᱟᱲᱤ ᱯᱟᱹᱨᱥᱤ ᱠᱷᱚᱱ ᱤᱝᱞᱤᱥ ᱯᱮ ᱪᱮᱫ ᱫᱟᱲᱮᱭᱟᱜᱼᱟ ᱟᱨ ᱤᱝᱞᱤᱥ ᱠᱷᱚᱱ ᱥᱟᱱᱛᱟᱲᱤ ᱦᱚᱸᱯᱮ ᱪᱮᱫ ᱫᱟᱲᱮᱭᱟᱜᱼᱟ, ᱡᱟᱦᱟᱸ ᱫᱚ ᱟᱵᱚ ᱫᱤᱱᱟᱹᱢ ᱦᱤᱞᱳᱜ ᱨᱚᱲ ᱨᱮᱵᱚᱱ ᱵᱮᱵᱷᱟᱨᱮᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱚᱣᱟ ᱵᱷᱤᱰᱤᱭᱳ ᱟᱨᱦᱚᱸ ᱮᱴᱟᱜ ᱦᱚᱲ ᱠᱚᱴᱷᱮᱱ ᱥᱮᱭᱟᱨ ᱠᱟᱜ ᱛᱟᱵᱚ ᱯᱮ, ᱡᱟᱛᱮ ᱩᱱᱠᱩ ᱦᱚᱸ ᱡᱟᱦᱟᱸᱭ ᱠᱚ ᱥᱟᱱᱛᱟᱲᱤ ᱴᱷᱤᱠ ᱛᱮ ᱵᱟᱠᱚ ᱨᱚᱲ ᱫᱟᱲᱮᱭᱟᱜ ᱠᱟᱱᱟ, ᱩᱱᱠᱩ ᱤᱝᱞᱤᱥ ᱠᱷᱚᱱ ᱥᱟᱱᱛᱟᱲᱤ ᱠᱚ ᱪᱮᱫᱚᱜ ᱢᱟ, ᱟᱨ ᱡᱟᱦᱟᱸᱭ ᱥᱟᱱᱛᱟᱲ ᱵᱚᱱ ᱵᱟᱲᱟᱭᱟ, ᱤᱝᱞᱤᱥ ᱵᱟᱵᱚᱱ ᱵᱟᱲᱟᱭᱟ, ᱩᱱᱠᱩ ᱥᱟᱱᱛᱟᱲᱤ ᱯᱟᱹᱨᱥᱤ ᱠᱷᱚᱱ ᱤᱝᱞᱤᱥ ᱦᱚᱸᱵᱚᱱ ᱪᱮᱫᱚᱜ ᱢᱟ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾